ᱛᱮᱦᱮᱧ ᱤᱧ ᱡᱤᱣᱤ ᱥᱮᱸᱜᱮᱞ ᱛᱤᱧ ᱟᱛᱟᱨᱚᱜ ᱠᱟᱱᱟ᱾ ᱢᱚᱰᱚᱜ ᱢᱚᱰᱚᱜ ᱞᱚᱜ ᱛᱮ ᱛᱚᱨᱚᱡᱚᱜ ᱠᱟᱱᱟ ᱤᱧᱟᱹᱜ ᱚᱱᱛᱚᱨ᱾ ᱵᱟᱹᱧ ᱵᱟᱲᱟᱭᱟ ᱱᱚᱣᱟ ᱫᱩᱱᱤᱭᱟᱹ ᱛᱤᱱᱟᱹᱜ ᱫᱤᱱ ᱤᱧᱮ ᱨᱟᱜ ᱦᱚᱪᱚᱧᱟ᱾ ᱨᱟᱜ ᱦᱚᱪᱚᱧ ᱢᱮ ᱫᱩᱱᱤᱭᱟᱹ, ᱟᱢ ᱛᱤᱱᱟᱹᱜ ᱮᱢ ᱨᱟᱜ ᱦᱚᱪᱚ ᱫᱟᱲᱮᱭᱟᱹᱧᱟ᱾ ᱛᱮᱦᱮᱧ ᱱᱩᱱᱟᱹᱜ ᱢᱟᱨᱟᱝ ᱤᱧ ᱦᱟᱨᱟ ᱵᱩᱨᱩᱭᱮᱱᱟ, ᱱᱚᱣᱟ ᱫᱷᱟᱹᱨᱛᱤ ᱨᱮ ᱛᱤᱱᱟᱹᱜ ᱞᱤᱞᱟᱹᱧ ᱧᱮᱞ ᱠᱮᱫᱟ, ᱚᱱᱟ ᱨᱮᱱᱟᱜ ᱞᱮᱠᱷᱟ ᱡᱚᱠᱷᱟ ᱜᱮ ᱵᱟᱹᱱᱩᱜ ᱟᱱᱟᱝ᱾ ᱟᱨᱦᱚᱸ ᱛᱤᱱᱟᱹᱜ ᱜᱟᱱ ᱪᱚ ᱵᱟᱹᱠᱤ ᱢᱮᱱᱟᱜ ᱜᱮᱭᱟ, ᱚᱠᱚᱭ ᱵᱟᱰᱟᱭ᱾ ᱡᱟᱦᱟᱸᱭ ᱤᱧ ᱨᱮᱱ ᱟᱯᱚᱱ ᱦᱚᱲ, ᱩᱱᱤᱜᱮ ᱤᱧ ᱠᱷᱟᱨᱟᱝ ᱨᱮ ᱴᱷᱮᱞᱟᱣ ᱠᱷᱟᱸᱡᱚ ᱠᱤᱫᱤᱧᱟ ᱟᱨ ᱟᱫᱷᱟᱱ ᱠᱚᱫᱚ ᱠᱚ ᱞᱟᱸᱫᱟ ᱡᱚᱝ ᱠᱟᱱᱟ᱾ ᱤᱧ ᱦᱚᱸ ᱤᱧᱟᱹᱜ ᱠᱟᱹᱢᱤ ᱠᱷᱚᱱ ᱫᱚ ᱵᱟᱹᱧ ᱯᱟᱹᱪᱚᱜᱼᱟ᱾ ᱥᱟᱨᱦᱟᱣ ᱠᱚᱣᱟᱹᱧ ᱩᱱᱠᱩ ᱡᱟᱦᱟᱸᱭ ᱤᱧ ᱠᱚ ᱮᱥᱮᱫ ᱟᱠᱟᱫᱤᱧᱟ, ᱥᱟᱨᱦᱟᱣ ᱠᱚᱣᱟᱹᱧ ᱩᱱᱠᱩ ᱡᱟᱦᱟᱸᱭ ᱤᱧ ᱠᱚ ᱦᱤᱨᱠᱟᱹ ᱟᱠᱟᱫᱤᱧᱟ᱾ ᱵᱚᱭᱦᱟ, ᱡᱟᱦᱟᱸᱭ ᱠᱚᱭ ᱠᱟᱛᱮᱫ ᱵᱟᱝ ᱠᱚ ᱮᱢ ᱟᱠᱟᱫ ᱢᱮᱭᱟ, ᱢᱚᱱᱮ ᱢᱮ ᱩᱱᱠᱩᱣᱟᱜ ᱫᱚ ᱵᱟᱹᱱᱩᱜ ᱟᱱ ᱛᱟᱠᱚᱣᱟ, ᱚᱠᱟ ᱨᱮᱠᱚ ᱧᱟᱢᱟᱢᱟ? ᱚᱱᱟᱛᱮ ᱵᱟᱝ ᱠᱚ ᱮᱢ ᱫᱟᱲᱮ ᱟᱠᱟᱫ ᱢᱮᱭᱟ᱾ ᱟᱨ ᱡᱟᱦᱟᱸᱢ ᱮᱢ ᱟᱠᱟᱫ ᱠᱚᱣᱟ, ᱢᱮᱱᱟᱜ ᱛᱟᱢ ᱛᱮᱜᱮ ᱛᱚᱢ ᱮᱢ ᱫᱟᱲᱮ ᱟᱠᱟᱫ ᱠᱚᱣᱟ᱾ ᱛᱮᱦᱮᱧ ᱤᱧᱟᱹᱜ ᱵᱤᱪᱷᱱᱟᱹ ᱵᱟᱹᱞᱤᱥᱮ ᱠᱩᱞᱤᱧ ᱠᱟᱱᱟ, ᱪᱮᱫᱟᱜ ᱟᱢ ᱫᱚ ᱚᱱᱠᱟ ᱦᱚᱲᱟᱜ ᱫᱩᱠ ᱨᱮᱢ ᱫᱚᱱ ᱠᱷᱟᱸᱡᱚᱜ ᱠᱟᱱᱟ? ᱩᱱᱠᱩ ᱦᱚᱲ ᱜᱮ ᱛᱟᱭᱱᱚᱢ ᱛᱮ ᱟᱢᱟᱜ ᱫᱩᱠ ᱵᱟᱝ ᱠᱚ ᱧᱮᱞ ᱛᱟᱢᱟ᱾ ᱵᱟᱹᱞᱤᱥᱤᱧ ᱢᱮᱛᱟᱭ ᱠᱟᱱᱟ, ᱮᱴᱟᱜ ᱦᱚᱲ ᱫᱚ ᱟᱞᱚ ᱠᱚ ᱛᱟᱦᱮᱸ ᱦᱚᱪᱚᱱᱚᱜ, ᱟᱢ ᱛᱚ ᱢᱮᱱᱟᱢᱟ᱾ ᱟᱢ ᱛᱚ ᱤᱧᱟᱹᱜ ᱢᱮᱫ ᱫᱟᱜ ᱮᱢ ᱡᱚᱫ ᱫᱟᱲᱮᱭᱟᱜᱼᱟ᱾ ᱦᱚᱲ ᱵᱟᱝ ᱠᱚ ᱫᱩᱞᱟᱹᱲᱟᱹᱧ ᱨᱮᱦᱚᱸ ᱟᱢ ᱛᱚᱢ ᱫᱩᱞᱟᱹᱲᱟᱹᱧᱟᱹ᱾ ᱟᱢ ᱠᱷᱚᱱ ᱱᱟᱯᱟᱭ ᱜᱟᱛᱮ ᱫᱚ ᱤᱧ ᱨᱮᱱ ᱵᱟᱹᱱᱩᱜ ᱟᱱ ᱠᱚᱣᱟ, ᱪᱮᱫᱟᱜ ᱥᱮ ᱟᱢ ᱜᱮ ᱤᱧᱟᱹᱜ ᱢᱮᱫ ᱫᱟᱜ ᱨᱮᱱᱟᱜ ᱛᱮᱛᱮᱫ ᱮᱢ ᱟᱹᱭᱠᱟᱹᱣ ᱛᱤᱭᱳᱜ ᱫᱟᱲᱮᱭᱟᱜᱼᱟ᱾ ᱵᱚᱭᱦᱟ, ᱫᱷᱟᱹᱨᱛᱤ ᱨᱮ ᱡᱟᱱᱟᱢ ᱟᱠᱟᱱ ᱠᱷᱟᱱ ᱜᱩᱡᱩᱜ ᱫᱚ ᱦᱩᱭᱩᱜ ᱜᱮᱭᱟ᱾ ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱢᱮᱱᱠᱷᱟᱱ ᱞᱮᱰᱮᱭᱟ ᱫᱟᱨᱮ ᱨᱮᱜᱮ ᱵᱟᱱᱟ ᱫᱚᱠᱚ ᱡᱷᱤᱞᱟᱹᱜᱼᱟ᱾ ᱟᱢᱮᱢ ᱠᱚᱢᱡᱩᱨᱤ ᱜᱮᱛᱮ ᱟᱢ ᱦᱚᱲ ᱠᱚ ᱠᱚᱞᱥᱟ ᱢᱟᱜᱟᱞᱮᱫ ᱢᱮᱭᱟ᱾ ᱠᱚᱢᱡᱩᱨᱤ ᱫᱚ ᱟᱢ ᱫᱚ ᱵᱟᱝᱟ ᱵᱚᱭᱦᱟ, ᱠᱚᱢᱡᱩᱨᱤ ᱫᱚ ᱩᱱᱠᱩ ᱦᱚᱲ ᱜᱮᱠᱚ ᱠᱚᱢᱡᱩᱨᱤ ᱜᱮᱭᱟ᱾ ᱚᱱᱟᱛᱮ ᱟᱢᱟᱜ ᱮᱱᱮᱢ ᱵᱟᱝ ᱠᱚ ᱵᱩᱡᱷᱟᱹᱣ ᱫᱟᱲᱮ ᱠᱟᱣᱫᱟ᱾ ᱵᱚᱭᱦᱟ, ᱤᱧᱤᱧ ᱢᱮᱱᱟ ᱟᱢᱟᱝ ᱡᱤᱣᱤ ᱥᱮᱸᱜᱮᱞ ᱟᱢ ᱟᱞᱚᱢ ᱤᱲᱤᱡ ᱦᱚᱪᱚᱣᱟᱜᱼᱟ᱾ ᱫᱷᱟᱹᱜᱟᱹᱣ ᱫᱷᱟᱹᱜᱟᱹᱣ ᱡᱩᱞ ᱦᱚᱪᱚᱱᱚᱜ, ᱟᱢᱟᱜ ᱡᱤᱣᱤ ᱟᱛᱟᱨ ᱛᱚᱨᱚᱡ ᱦᱚᱪᱚᱱᱚᱜ, ᱟᱨ ᱚᱱᱟ ᱛᱚᱨᱚᱡ ᱛᱮ ᱟᱨ ᱢᱤᱫ ᱡᱤᱣᱤ ᱥᱮᱸᱜᱮᱞ ᱛᱮᱭᱟᱨ ᱢᱮ, ᱡᱟᱦᱟᱸ ᱡᱤᱭᱚᱱ ᱨᱮᱫᱚ ᱞᱟᱦᱟ ᱪᱟᱞᱟᱜ ᱨᱮᱱᱟᱜ ᱠᱩᱠᱢᱩ ᱛᱟᱦᱮᱱᱟ, ᱢᱮᱫ ᱨᱮ ᱡᱟᱹᱯᱤᱫ ᱵᱟᱝ ᱛᱟᱦᱮᱱᱟ, ᱟᱨᱡᱟᱣ ᱨᱮᱱᱟᱜ ᱠᱩᱠᱢᱩ ᱛᱮ ᱯᱮᱨᱮᱡ ᱛᱟᱦᱮᱱᱟ, ᱟᱨ ᱚᱱᱟ ᱡᱤᱣᱤ ᱥᱮᱸᱜᱮᱞ ᱛᱮ ᱚᱞ ᱛᱟᱦᱮᱱᱟ ᱟᱢᱟᱜ ᱠᱩᱨᱩᱢᱩᱴᱩ ᱟᱨ ᱡᱤᱛᱠᱟᱹᱨ᱾